ᱟᱞᱮ ᱚᱲᱟᱜ ᱨᱮ ᱥᱩᱠᱨᱤ ᱡᱤᱞ ᱯᱤᱴᱷᱟᱹ ᱫᱚ ᱱᱚᱝᱠᱟ ᱠᱟᱛᱮ ᱞᱮ ᱵᱮᱱᱟᱣᱟ᱾ ᱯᱳᱭᱞᱳ ᱨᱮ ᱵᱮᱨᱮᱞ ᱥᱩᱠᱨᱤ ᱡᱤᱞ ᱟᱨ ᱢᱚᱥᱞᱟ ᱠᱚ ᱢᱟᱠᱷᱟᱣ ᱠᱟᱛᱮ ᱚᱱᱟ ᱡᱤᱞ ᱦᱚᱞᱚᱝ ᱨᱮ ᱥᱤᱯᱤ ᱜᱟᱰᱵᱟᱰᱟᱣ ᱠᱟᱛᱮ ᱵᱷᱟᱜᱮ ᱴᱷᱤᱠ ᱴᱷᱟᱥᱟᱣ ᱠᱟᱛᱮ ᱱᱚᱝᱠᱟ ᱰᱷᱳᱸᱵᱳᱜ ᱦᱩᱭᱩᱜᱼᱟ᱾ ᱟᱫᱚ ᱵᱮᱨᱮᱞ ᱥᱟᱨᱡᱚᱢ ᱥᱟᱠᱟᱢ ᱨᱮᱱᱟᱜ ᱯᱟᱛᱲᱟ ᱨᱮ ᱛᱩᱲᱤ ᱥᱩᱱᱩᱢ ᱫᱩᱞ ᱠᱟᱛᱮ ᱜᱚᱴᱟ ᱯᱟᱛᱲᱟ ᱛᱤ ᱛᱮ ᱵᱷᱟᱜᱮ ᱞᱮᱠᱟ ᱞᱟᱥᱲᱟᱣ ᱢᱮᱥᱟ ᱦᱩᱭᱩᱜᱼᱟ᱾ ᱤᱱᱟᱹ ᱛᱟᱭᱚᱢ ᱚᱱᱟ ᱨᱮ ᱴᱷᱟᱥᱟᱣ ᱟᱠᱟᱫ ᱦᱚᱞᱚᱝ ᱰᱷᱳᱸᱵᱳᱜ ᱚᱱᱟ ᱯᱟᱛᱲᱟ ᱨᱮ ᱛᱤ ᱛᱮ ᱚᱛᱟ ᱚᱛᱟ ᱛᱮ ᱱᱚᱝᱠᱟ ᱯᱟᱥᱱᱟᱣ ᱢᱟᱨᱟᱝ ᱤᱫᱤ ᱦᱩᱭᱩᱜᱼᱟ ᱯᱩᱨᱟᱹ ᱯᱟᱛᱲᱟ ᱜᱮ᱾ ᱯᱟᱥᱱᱟᱣ ᱯᱩᱨᱟᱹᱣ ᱞᱮᱱᱠᱷᱟᱱ ᱜᱮ ᱟᱫᱚ ᱱᱟᱥᱮ ᱠᱟᱹᱴᱤᱡ ᱫᱟᱜ ᱤᱨᱪᱤ ᱦᱩᱭᱩᱜᱼᱟ᱾ ᱱᱚᱣᱟ ᱛᱮᱫᱚ ᱞᱚᱜᱚᱱ ᱢᱟᱪᱷᱟ ᱵᱷᱟᱵᱽ ᱤᱥᱤᱱ ᱦᱚᱫᱚᱜᱼᱟ᱾ ᱟᱫᱚ ᱟᱨ ᱢᱤᱫᱴᱟᱝ ᱥᱟᱨᱡᱚᱢ ᱯᱟᱛᱲᱟ ᱚᱱᱟ ᱪᱮᱛᱟᱱ ᱨᱮ ᱮᱢ ᱠᱟᱛᱮ ᱵᱷᱟᱜᱮ ᱞᱮᱠᱟ ᱵᱟᱱᱟᱨ ᱛᱤ ᱛᱮ ᱚᱛᱟ ᱵᱟᱹᱭᱥᱟᱹᱣ ᱦᱩᱭᱩᱜᱼᱟ᱾ ᱤᱱᱟᱹ ᱛᱟᱭᱚᱢ ᱪᱟᱨᱮᱡ ᱛᱮ ᱯᱟᱛᱲᱟ ᱫᱷᱟᱨᱮ ᱫᱷᱟᱨᱮ ᱛᱮ ᱯᱟᱹᱴᱤᱭᱟᱜ ᱦᱩᱭᱩᱜᱼᱟ᱾ ᱮᱸᱰᱮᱠᱷᱟᱱ ᱜᱮ ᱱᱚᱣᱟ ᱫᱚ ᱛᱟᱣᱟ ᱨᱮ ᱤᱥᱤᱱ ᱞᱟᱹᱜᱤᱫ ᱛᱮᱭᱟᱨ ᱮᱱᱟ᱾ ᱟᱫᱚ ᱪᱩᱞᱦᱟᱹ ᱪᱮᱛᱟᱱ ᱨᱮ ᱛᱟᱣᱟ ᱨᱮ ᱤᱥᱤᱱ ᱞᱟᱹᱜᱤᱫ ᱮᱢ ᱦᱩᱭᱩᱜᱼᱟ᱾ ᱱᱚᱝᱠᱟ ᱢᱤᱫ ᱜᱷᱟᱹᱲᱤᱡ ᱛᱟᱣᱟ ᱨᱮ ᱛᱟᱦᱮᱸ ᱛᱟᱭᱚᱢ ᱵᱟᱱᱟᱨ ᱫᱷᱟᱨᱮ ᱩᱪᱟᱹᱲ ᱱᱟᱪᱟᱲ ᱠᱟᱛᱮ ᱨᱚᱱᱦᱮ ᱛᱮ ᱤᱥᱤᱱ ᱦᱩᱭᱩᱜᱼᱟ ᱱᱚᱝᱠᱟ ᱞᱮᱠᱟ᱾ ᱱᱚᱜᱼᱚᱭ ᱧᱮᱞ ᱯᱮ ᱪᱮᱫ ᱪᱮᱦᱨᱟ, ᱟᱹᱰᱤ ᱢᱚᱡᱽ ᱥᱤᱵᱤᱞ ᱜᱮ ᱤᱥᱤᱱ ᱟᱠᱟᱱᱟ᱾ ᱠᱚᱢᱮᱱᱴ ᱨᱮ ᱵᱟᱰᱟᱭ ᱦᱚᱪᱚᱧ ᱯᱮ ᱟᱯᱮ ᱫᱚ ᱪᱮᱫ ᱞᱮᱠᱟ ᱥᱩᱠᱨᱤ ᱡᱤᱞ ᱯᱮ ᱯᱤᱴᱷᱟᱹᱭᱟ, ᱟᱨ ᱞᱟᱭᱤᱠ, ᱥᱮᱭᱟᱨ, ᱠᱚᱢᱮᱱᱴ ᱫᱚ ᱮᱠᱟᱞ ᱟᱞᱚᱯᱮ ᱦᱤᱲᱤᱧᱟ᱾